ᱡᱚᱛᱚ ᱠᱷᱚᱱ ᱞᱟᱦᱟᱨᱮ ᱟᱵᱚᱨᱮᱱ ᱡᱤᱣᱤ ᱤᱥᱚᱨ ᱵᱟᱵᱟ ᱵᱚᱱ ᱢᱟᱱᱟᱣ ᱡᱚᱦᱟᱨ ᱤᱧ ᱮᱢᱟᱭ ᱠᱟᱱᱟ᱾ ᱮᱱᱛᱮᱫ ᱛᱤᱦᱤᱧ ᱱᱚᱣᱟ ᱟᱹᱛ ᱟᱨ ᱚᱯᱥᱚᱨ ᱮ ᱮᱢᱟᱫᱤᱧ ᱟᱯᱮ ᱠᱚ ᱥᱟᱢᱟᱝ ᱨᱮ ᱚᱱᱞᱟᱭᱤᱱ ᱦᱚᱛᱮ ᱛᱮ ᱤᱥᱚᱨ ᱵᱟᱵᱟ ᱠᱟᱛᱷᱟ ᱠᱚᱧ ᱡᱟᱹᱦᱤᱨ ᱫᱟᱲᱮᱭᱟᱯᱮ᱾ ᱟᱨ ᱥᱟᱶᱛᱮ ᱟᱵᱚᱨᱮᱱ ᱪᱟᱞᱟᱣ ᱵᱟᱱᱟᱣ ᱠᱚ ᱚᱠᱚᱭ ᱫᱚ ACC ᱨᱮᱱ ᱢᱮᱢᱵᱟᱨ ᱠᱚ ᱠᱟᱱᱟ ᱠᱚ, ᱩᱱᱠᱩ ᱦᱚᱸ ᱜᱩᱱᱢᱟᱱᱟ ᱡᱚᱦᱟᱨ ᱤᱧ ᱮᱢᱟ ᱠᱚ ᱠᱟᱱᱟ ᱱᱚᱣᱟ ᱢᱚᱡᱽ ᱟᱹᱛ ᱟᱨ ᱚᱯᱥᱚᱨ ᱞᱟᱹᱜᱤᱫ᱾ ᱱᱤᱛᱚᱜ ᱵᱚᱱ ᱧᱮᱞ ᱮᱫᱟ ᱟᱵᱚᱣᱟᱜ ᱯᱚᱨᱤᱥᱛᱷᱤᱛᱤ ᱥᱮ ᱟᱵᱚᱣᱟᱜ ᱥᱤᱪᱩᱭᱮᱥᱚᱱ ᱫᱚ ᱵᱟᱝ ᱴᱷᱤᱠᱟ᱾ ᱟᱨ ᱚᱱᱟ ᱤᱭᱟᱹᱛᱮ ᱟᱵᱚ ᱫᱚ ᱥᱟᱹᱨᱤᱜᱮ ᱡᱚᱛᱚ ᱯᱩᱨᱟᱹ ᱫᱤᱥᱚᱢ ᱨᱮᱱ ᱦᱚᱲ ᱠᱚ ᱞᱚᱠᱰᱟᱣᱩᱱ ᱨᱮ ᱢᱮᱱᱟᱜ ᱵᱚᱱᱟ᱾ ᱪᱮᱫᱟᱜ ᱡᱮ ᱟᱵᱚ ᱛᱟᱞᱟᱨᱮ ᱱᱚᱣᱟ ᱢᱤᱫᱴᱮᱡ ᱢᱟᱦᱟᱢᱟᱨᱤ ᱚᱠᱟ ᱦᱮᱡ ᱟᱠᱟᱱ, ᱟᱵᱚ ᱵᱮᱲᱦᱟᱭ ᱛᱮ ᱢᱟᱸᱰᱨᱟᱣ ᱵᱟᱲᱟᱭ ᱠᱟᱱ᱾ ᱢᱮᱱᱠᱷᱟᱱ ᱱᱚᱝᱠᱟᱱ ᱚᱠᱛᱮ ᱨᱮᱦᱚᱸ ᱟᱵᱚ ᱫᱚ ᱩᱱᱤ ᱤᱥᱚᱨ ᱵᱟᱵᱟ ᱵᱟᱵᱚᱱ ᱦᱤᱲᱤᱧᱮᱭᱟ᱾ ᱩᱱᱤ ᱡᱤᱣᱮᱫ ᱤᱥᱚᱨ ᱵᱟᱵᱟ ᱫᱚ ᱡᱟᱣᱜᱮ ᱟᱵᱚ ᱥᱟᱶᱛᱮ ᱢᱮᱱᱟᱭᱟ, ᱟᱵᱚᱭ ᱜᱚᱲᱚ ᱟᱵᱚᱱ ᱠᱟᱱᱟ ᱟᱨ ᱱᱤᱛ ᱦᱟᱹᱵᱤᱡ ᱟᱵᱚ ᱵᱟᱧᱪᱟᱣ ᱮ ᱫᱚᱦᱚ ᱟᱠᱟᱫ ᱵᱚᱱᱟ᱾ ᱚᱱᱟᱛᱮ ᱵᱤᱥᱮᱥ ᱠᱟᱭᱛᱮ ᱩᱱᱠᱩ ᱵᱚᱭᱦᱟ ᱠᱚᱵᱚᱱ ᱫᱤᱥᱟᱹ ᱠᱚᱣᱟ, ᱚᱠᱚᱭ ᱫᱚ ᱱᱚᱣᱟ ᱞᱚᱠᱰᱟᱣᱩᱱ ᱨᱮ ᱢᱩᱥᱠᱤᱞ ᱚᱠᱛᱮ ᱨᱮ ᱢᱮᱱᱟᱜ ᱠᱚ, ᱵᱟᱦᱨᱮ ᱠᱚᱨᱮ ᱠᱚ ᱪᱟᱞᱟᱣ ᱞᱮᱱ ᱟᱠᱚᱣᱟᱜ ᱠᱟᱹᱢᱤ ᱞᱟᱹᱜᱤᱫ, ᱢᱮᱱᱠᱷᱟᱱ ᱱᱤᱛ ᱦᱟᱹᱵᱤᱡ ᱵᱟᱠᱚ ᱨᱩᱣᱟᱹᱲ ᱫᱟᱲᱮᱭᱟᱜᱼᱟ᱾ ᱟᱨ ᱟᱭᱢᱟ ᱞᱮᱠᱟᱱᱟᱜ ᱢᱩᱥᱠᱤᱞᱟᱜ, ᱡᱚᱢ ᱧᱩᱣᱟᱜ ᱠᱚᱛᱮ ᱛᱟᱦᱮᱱ ᱟᱨ ᱟᱭᱢᱟ ᱞᱮᱠᱟᱱᱟᱜ ᱢᱩᱥᱠᱤᱞ ᱛᱮᱠᱚ ᱯᱟᱲᱟᱣ ᱟᱠᱟᱱ, ᱩᱱᱠᱩ ᱵᱚᱱ ᱫᱤᱥᱟᱹ ᱠᱚᱣᱟ᱾ ᱟᱨ ᱵᱤᱥᱮᱥ ᱠᱟᱭᱛᱮ ᱩᱱᱠᱩ ᱵᱚᱭᱦᱟ ᱠᱚ ᱚᱠᱚᱭ ᱫᱚ ᱱᱚᱣᱟ ᱢᱟᱦᱟᱢᱟᱨᱤ ᱥᱮ ᱚᱱᱟ ᱠᱚᱨᱳᱱᱟ ᱤᱭᱟᱹᱛᱮ ᱱᱚᱣᱟ ᱢᱩᱥᱠᱤᱞᱟᱜ ᱨᱮᱠᱚ ᱪᱮᱯᱮᱴ ᱟᱠᱟᱱ ᱥᱮ ᱱᱚᱣᱟ ᱨᱳᱜᱽ ᱛᱮᱠᱚ ᱡᱩᱵᱩᱱ ᱟᱠᱟᱱ, ᱩᱱᱠᱩ ᱦᱚᱸᱵᱚᱱ ᱫᱤᱥᱟᱹ ᱠᱚᱣᱟ, ᱡᱮᱢᱚᱱ ᱤᱥᱚᱨ ᱵᱟᱵᱟ ᱩᱱᱠᱩᱭ ᱡᱚᱴᱮᱫ ᱠᱚ, ᱩᱱᱠᱩᱭ ᱵᱩᱜᱤ ᱠᱚ᱾ ᱟᱨ ᱵᱤᱥᱮᱥ ᱠᱟᱭᱛᱮ ᱩᱱᱠᱩ ᱵᱚᱭᱦᱟ ᱠᱚᱦᱚᱸ ᱵᱚᱱ ᱫᱤᱥᱟᱹ ᱠᱚᱣᱟ, ᱚᱠᱚᱭ ᱫᱚ ᱱᱚᱣᱟ ᱠᱟᱹᱢᱤ ᱞᱟᱹᱜᱤᱫ ᱠᱚ ᱞᱟᱹᱜᱤᱭᱟᱹᱣ ᱯᱟᱲᱟᱣ ᱟᱠᱟᱱ, ᱰᱚᱠᱴᱚᱨᱥ ᱠᱚ, ᱱᱟᱨᱥ ᱠᱚ, ᱚᱠᱚᱭ ᱫᱚ ᱟᱹᱰᱤ ᱟᱸᱴ ᱠᱚ ᱠᱟᱹᱢᱤᱭᱮᱫ ᱠᱟᱱ ᱟᱨ ᱚᱠᱚᱭ ᱱᱚᱣᱟ ᱞᱟᱹᱜᱤᱫ ᱠᱚ ᱜᱚᱲᱚᱜ ᱠᱟᱱ, ᱩᱱᱠᱩ ᱦᱚᱸᱵᱚᱱ ᱫᱤᱥᱟᱹ ᱠᱚᱣᱟ᱾ ᱛᱤᱦᱤᱧ ᱵᱤᱥᱮᱥ ᱠᱟᱭᱛᱮ ᱚᱱᱟ ᱫᱤᱥᱟᱹᱛᱮ ᱚᱠᱟ ᱵᱟᱭᱵᱮᱞ ᱨᱮᱭᱟᱜ ᱠᱟᱛᱷᱟ ᱠᱚᱵᱚᱱ ᱫᱤᱥᱟᱹᱭ, ᱚᱠᱟᱴᱟᱜ ᱨᱮ ᱟᱵᱚ ᱫᱟᱲᱮ ᱵᱚᱱ ᱧᱟᱢᱮᱫ ᱠᱟᱱ, ᱚᱱᱟ ᱫᱚᱵᱚᱱ ᱧᱟᱢᱟ ᱢᱟᱨᱮ ᱱᱤᱭᱚᱢ ᱨᱮ ᱡᱤᱨᱢᱤᱭᱟ ᱱᱟᱵᱤ ᱨᱮᱭᱟᱜ ᱯᱩᱛᱷᱤ ᱟᱨ 18ᱣᱟᱜ ᱦᱟᱹᱴᱤᱧ 1 ᱠᱷᱚᱱ 12 ᱯᱚᱫ᱾ ᱡᱤᱨᱢᱤᱭᱟ ᱱᱟᱵᱤ ᱨᱮᱭᱟᱜ ᱯᱩᱛᱷᱤ ᱟᱨ 18 ᱯᱚᱫ ᱟᱨ 1 ᱠᱷᱚᱱ 12 ᱯᱚᱫ ᱫᱷᱟᱹᱵᱤᱡ᱾ ᱟᱨ ᱱᱚᱰᱮ ᱫᱚ ᱚᱠᱟ ᱵᱚᱦᱚᱜ ᱠᱟᱛᱷᱟ ᱫᱚ ᱠᱟᱱᱟ, ᱠᱩᱝᱠᱟᱹᱞ ᱚᱲᱟᱜ ᱨᱮ ᱡᱤᱨᱢᱤᱭᱟ᱾ ᱠᱩᱝᱠᱟᱹᱞ ᱚᱲᱟᱜ ᱨᱮ ᱡᱤᱨᱢᱤᱭᱟ᱾ ᱱᱩᱭ ᱡᱤᱨᱢᱤᱭᱟ ᱚᱠᱚᱭ ᱫᱚ ᱢᱤᱫᱴᱮᱱ ᱢᱟᱨᱟᱝ ᱱᱟᱵᱤ ᱠᱟᱱᱟᱭ, ᱤᱥᱚᱨ ᱨᱮᱱ ᱵᱷᱚᱨᱥᱟ, ᱤᱥᱚᱨ ᱨᱮᱱ ᱵᱤᱥᱣᱟᱹᱥᱤ, ᱟᱨ ᱤᱥᱚᱨ ᱵᱟᱵᱟ ᱫᱚ ᱩᱱᱤ ᱡᱟᱣᱜᱮ ᱵᱮᱣᱦᱟᱨ ᱮ ᱛᱟᱦᱮᱱᱟ᱾ ᱟᱨ ᱱᱚᱰᱮ ᱵᱚᱱ ᱧᱮᱞ ᱮᱫᱟ, ᱤᱥᱚᱨ ᱵᱟᱵᱟ ᱫᱚ ᱱᱩᱭ ᱠᱩᱝᱠᱟᱹᱞ ᱫᱚ, ᱱᱩᱭ ᱡᱤᱨᱢᱤᱭᱟ ᱫᱚ ᱱᱩᱭ ᱠᱩᱝᱠᱟᱹᱞ ᱴᱷᱮᱱᱮ ᱠᱩᱞᱤ ᱠᱟᱱᱟ᱾ ᱟᱨ ᱱᱚᱰᱮ ᱵᱚᱱ ᱧᱮᱞ ᱮᱫᱟ, ᱱᱩᱭ ᱡᱤᱨᱢᱤᱭᱟ ᱫᱚ ᱢᱤᱫᱴᱮᱱ ᱢᱟᱨᱟᱝ ᱡᱟᱹᱛ ᱨᱮᱱ ᱠᱟᱱᱟᱭ, ᱡᱤᱦᱩᱫᱤ ᱠᱚᱨᱮᱱ ᱠᱟᱱᱟᱭ᱾ ᱟᱨ ᱱᱩᱭ ᱫᱚ ᱠᱩᱝᱠᱟᱹᱞ ᱚᱲᱟᱜ ᱛᱮᱭ ᱠᱩᱞ ᱦᱚᱪᱚᱜ ᱠᱟᱱᱟ᱾ ᱛᱤᱨᱮ ᱡᱤᱨᱢᱤᱭᱟ ᱚᱸᱰᱮᱭ ᱪᱟᱞᱟᱜ ᱠᱟᱱᱟ, ᱚᱸᱰᱮᱭ ᱧᱮᱞᱮ ᱠᱟᱱᱟ ᱡᱮ ᱩᱱᱤ ᱠᱩᱝᱠᱟᱹᱞ ᱫᱚ ᱟᱭᱟᱜ ᱠᱟᱹᱢᱤ ᱨᱮ ᱟᱹᱰᱤ ᱟᱸᱴᱮ ᱵᱮᱥᱛ ᱠᱟᱱᱟ᱾ ᱩᱱᱤ ᱠᱩᱝᱠᱟᱹᱞ ᱫᱚ ᱟᱭᱟᱜ ᱵᱷᱟᱡᱟᱱ ᱵᱮᱱᱟᱣ ᱨᱮ᱾ ᱟᱨ ᱛᱤᱨᱮ ᱚᱱᱟ ᱠᱩᱝᱠᱟᱹᱞ ᱫᱚ ᱚᱱᱟ ᱵᱷᱟᱡᱟᱱ ᱛᱤᱨᱮ ᱵᱮᱱᱟᱣ ᱫᱟ, ᱵᱮᱱᱟᱣ ᱵᱮᱱᱟᱣ ᱛᱮ ᱵᱟᱹᱲᱤᱡᱚᱜ ᱠᱟᱱ ᱛᱟᱭᱟ᱾ ᱢᱮᱱᱠᱷᱟᱱ ᱩᱱᱤ ᱫᱚ ᱵᱟᱭ ᱟᱹᱲᱤᱥᱚᱜ ᱠᱟᱱᱟ, ᱟᱨᱦᱚᱸ ᱫᱚᱥᱟᱨ ᱫᱷᱚᱢ ᱚᱱᱟ ᱵᱷᱟᱡᱟᱱ ᱫᱚᱭ ᱵᱮᱱᱟᱣ ᱫᱟ᱾ ᱢᱮᱛᱟᱜ ᱢᱮ, ᱩᱱᱤ ᱠᱩᱝᱠᱟᱹᱞ ᱫᱚ ᱚᱠᱚᱭ ᱠᱟᱱᱟ? ᱡᱩᱫᱤ ᱵᱟᱭᱵᱮᱞ ᱨᱮᱵᱚᱱ ᱧᱮᱞ ᱠᱷᱟᱱ, ᱩᱱᱤ ᱠᱩᱝᱠᱟᱹᱞ ᱫᱚ ᱟᱵᱚᱨᱮᱱ ᱡᱤᱣᱮᱫ ᱤᱥᱚᱨ ᱵᱟᱵᱟ ᱠᱟᱱᱟᱭ᱾ ᱟᱨ ᱚᱱᱟ ᱦᱟᱥᱟ ᱫᱚ ᱟᱵᱚ ᱢᱟᱱᱣᱟ ᱠᱚ ᱠᱟᱱᱟ ᱵᱚᱱ᱾ ᱛᱤᱦᱤᱧ ᱟᱵᱚ ᱫᱚ ᱩᱱᱤ ᱵᱮᱱᱟᱣ ᱟᱠᱟᱫ ᱵᱚᱱᱟ᱾ ᱮᱱᱛᱮ ᱟᱵᱚᱣᱟᱜ ᱡᱤᱭᱚᱱ ᱫᱚ ᱩᱱᱤᱭᱟᱜ ᱛᱤᱨᱮ ᱢᱮᱱᱟᱜᱼᱟ᱾ ᱩᱱᱤ ᱴᱷᱮᱱ ᱚᱱᱟ ᱯᱟᱣᱟᱨ ᱢᱮᱱᱟᱜᱼᱟ, ᱚᱱᱟ ᱫᱟᱲᱮ ᱢᱮᱱᱟᱜᱼᱟ᱾ ᱟᱨ ᱩᱱᱤ ᱫᱚ ᱵᱟᱭ ᱟᱹᱲᱤᱥᱚᱜᱼᱟ᱾ ᱪᱮᱫ ᱞᱮᱠᱟ ᱩᱱᱤ ᱠᱩᱝᱠᱟᱹᱞ ᱫᱚ ᱵᱟᱭ ᱟᱹᱲᱤᱥ ᱞᱮᱱᱟ, ᱟᱨ ᱚᱱᱟᱭ ᱵᱮᱱᱟᱣ ᱨᱩᱣᱟᱹᱲ ᱠᱮᱫᱟ, ᱵᱮᱱᱟᱣ ᱨᱟᱠᱟᱵ ᱤᱫᱤᱭᱮᱫᱟᱭ᱾ ᱚᱱᱠᱟᱜᱮ ᱛᱤᱦᱤᱧ ᱤᱥᱚᱨ ᱵᱟ ᱟᱵᱚ ᱥᱟᱶᱛᱮ ᱡᱟᱣᱜᱮ ᱢᱮᱱᱟᱭᱟ᱾ ᱡᱩᱫᱤ ᱵᱟᱭᱵᱮᱞ ᱨᱮᱵᱚᱱ ᱧᱮᱞ ᱞᱮᱠᱷᱟᱱ, ᱫᱟᱱᱤᱭᱮᱞ ᱱᱚᱵᱤ ᱨᱮᱭᱟᱜ ᱯᱩᱛᱷᱤ, ᱟᱨ ᱚᱱᱟ ᱨᱮᱵᱚᱱ ᱧᱮᱞ ᱮᱫᱟ, ᱫᱟᱱᱤᱭᱮᱞ ᱫᱚ ᱟᱡᱨᱮᱱ ᱜᱟᱛᱮ ᱠᱚ ᱥᱚᱸᱜᱮ, ᱥᱮ ᱚᱠᱚᱭ ᱠᱚ ᱛᱟᱦᱮᱸ ᱠᱟᱱ ᱩᱱᱤ ᱨᱮᱱ ᱵᱤᱥᱣᱟᱹᱥᱤ, ᱩᱱᱠᱩ ᱫᱚ ᱡᱟᱣᱜᱮ ᱩᱱᱠᱩ ᱫᱚ ᱤᱥᱚᱨ ᱠᱚ ᱫᱮᱵᱟ ᱥᱮᱵᱟᱣᱟᱭ ᱠᱟᱱ ᱛᱟᱦᱮᱱᱟ, ᱤᱥᱚᱨᱟᱜ ᱠᱟᱛᱷᱟ ᱞᱮᱠᱟ ᱠᱚ ᱪᱟᱞᱟᱜ ᱠᱟᱱ ᱛᱟᱦᱮᱱᱟ᱾ ᱟᱨ ᱱᱚᱰᱮ ᱵᱚᱱ ᱧᱮᱞ ᱮᱫᱟ, ᱨᱟᱡᱟ ᱚᱠᱚᱭ, ᱩᱱᱤ ᱫᱚ ᱢᱤᱫᱴᱮᱱ ᱥᱚᱱᱟ ᱨᱮᱱ ᱢᱩᱨᱛᱤᱭ ᱵᱮᱱᱟᱣ ᱠᱮᱫᱮᱭᱟ, ᱟᱨ ᱩᱱᱤ ᱢᱩᱨᱛᱤ ᱫᱚ ᱡᱚᱛᱚ ᱦᱚᱲ ᱰᱚᱵᱚᱜ ᱟᱭ ᱦᱩᱭᱩᱜ ᱛᱟᱠᱚᱣᱟ᱾ ᱢᱮᱱᱠᱷᱟᱱ ᱱᱩᱠᱩ ᱫᱟᱱᱤᱭᱮᱞ ᱟᱨ ᱩᱱᱤ ᱨᱮᱱ ᱚᱠᱚᱭ ᱜᱟᱛᱮ ᱠᱚ ᱛᱟᱦᱮᱸ ᱠᱟᱱ ᱛᱟᱭ, ᱥᱟᱫᱨᱟᱠ, ᱢᱮᱥᱟᱠ ᱟᱨ ᱟᱵᱤᱫᱮᱱᱮᱜᱳ, ᱩᱱᱠᱩ ᱫᱚ ᱱᱚᱣᱟ ᱠᱟᱛᱷᱟ ᱵᱟᱠᱚ ᱟᱸᱡᱚᱢ ᱞᱮᱫᱟ᱾ ᱟᱨ ᱚᱱᱟ ᱤᱭᱟᱹᱛᱮ ᱩᱱᱠᱩ ᱫᱚ, ᱩᱱᱤ ᱨᱟᱡᱟ ᱫᱚ ᱩᱱᱠᱩ ᱠᱩᱲᱟᱹᱭᱮ ᱮᱢᱟᱜ ᱠᱚᱣᱟ ᱥᱮ ᱥᱟᱹᱡᱟᱹᱭᱮ ᱮᱢᱟᱜ ᱠᱚᱣᱟ᱾ ᱟᱨ ᱚᱱᱟ ᱥᱟᱹᱡᱟᱹᱭ ᱫᱚ ᱛᱟᱦᱮᱸ ᱠᱟᱱᱟ ᱚᱱᱟ ᱥᱮᱸᱜᱮᱞ ᱨᱮ, ᱚᱱᱟ ᱞᱚᱜ ᱥᱮᱸᱜᱮᱞ ᱨᱮ ᱠᱷᱟᱫᱽᱞᱮ᱾ ᱟᱨ ᱚᱱᱠᱟᱛᱮ ᱩᱱᱠᱩ ᱡᱚᱛᱚ ᱠᱚ ᱠᱷᱟᱫᱽᱞᱮ ᱠᱮᱫ ᱠᱚᱣᱟ᱾ ᱢᱮᱱᱠᱷᱟᱱ ᱧᱮᱞ ᱫᱟᱵᱚᱱ, ᱛᱤᱨᱮ ᱚᱸᱰᱮ ᱠᱷᱚᱱ ᱠᱚ ᱩᱰᱩᱠ ᱠᱮᱫ ᱠᱚᱣᱟ, ᱩᱱᱠᱩ ᱫᱚ ᱵᱟᱠᱚ ᱪᱤᱠᱟ ᱞᱮᱱᱟ᱾ ᱪᱤᱠᱟᱛᱮ? ᱮᱱᱛᱮ ᱤᱥᱚᱨ ᱵᱟᱵᱟ ᱫᱚ ᱩᱱᱠᱩ ᱥᱟᱶᱛᱮ ᱛᱟᱦᱮᱸ ᱠᱟᱱᱟ, ᱩᱱᱠᱩᱭ ᱜᱚᱲᱚ ᱟᱠᱚ ᱠᱟᱱ ᱛᱟᱦᱮᱱᱟ᱾ ᱟᱨ ᱚᱱᱟ ᱵᱤᱥᱣᱟᱹᱥ ᱨᱮ ᱩᱱᱠᱩ ᱫᱚ ᱤᱥᱚᱨ ᱵᱟᱵᱟ ᱡᱟᱣᱜᱮ ᱞᱟᱦᱟ ᱥᱮᱫ ᱞᱟᱦᱟ ᱤᱫᱤ ᱞᱮᱫ ᱠᱚᱛᱮ ᱩᱱᱠᱩ ᱫᱚ ᱚᱱᱟᱨᱮ ᱵᱟᱠᱚ ᱪᱤᱠᱟ ᱞᱮᱱᱟ᱾ ᱱᱚᱰᱮ ᱵᱚᱱ ᱧᱮᱞ ᱮᱫᱟ, ᱮᱱᱛᱮ ᱤᱥᱚᱨ ᱵᱟᱵᱟ ᱫᱚ ᱟᱵᱚᱭ ᱜᱚᱲᱚ ᱟᱵᱚᱱ ᱠᱟᱱᱟ, ᱢᱤᱢᱤᱫ ᱚᱠᱛᱮ ᱨᱮ ᱟᱵᱚ ᱥᱟᱶᱛᱮ ᱛᱟᱦᱮᱱ ᱠᱟᱱᱟ᱾ ᱮᱱᱛᱮ ᱟᱱᱛᱤᱢ ᱱᱤᱨᱱᱚᱭ ᱫᱚ ᱤᱥᱚᱨ ᱵᱟᱵᱟᱣᱟᱜ ᱠᱟᱱᱟ᱾ ᱱᱩᱠᱩ ᱥᱮᱸᱜᱮᱞ ᱨᱮᱠᱚ ᱠᱷᱟᱫᱽᱞᱮ ᱞᱮᱫ ᱠᱚ ᱨᱮᱦᱚᱸ ᱩᱱᱠᱩ ᱫᱚ ᱵᱟᱠᱚ ᱪᱤᱠᱟ ᱞᱮᱱᱟ᱾ ᱮᱱᱛᱮ ᱟᱱᱛᱤᱢ ᱱᱤᱨᱱᱚᱭ ᱫᱚ ᱤᱥᱚᱨ ᱵᱟᱵᱟᱣᱟᱜ ᱠᱟᱱᱟ᱾ ᱛᱮᱦᱮᱧ ᱯᱩᱨᱟᱹ ᱫᱩᱱᱤᱭᱟᱹ ᱵᱚᱱ ᱧᱮᱞ ᱮᱫᱟ, ᱱᱚᱣᱟ ᱢᱟᱦᱟᱢᱟᱨᱤ ᱪᱚᱯᱮᱴ ᱨᱮ ᱢᱮᱱᱟᱜ ᱵᱚᱱᱟ, ᱢᱮᱱᱠᱷᱟᱱ ᱤᱥᱚᱨ ᱵᱟᱵᱟᱣᱟᱜ ᱟᱱᱛᱤᱢ ᱱᱤᱨᱱᱚᱭ ᱠᱟᱱᱟ, ᱟᱵᱚ ᱵᱟᱭ ᱵᱚᱨᱵᱟᱫ ᱦᱚᱪᱚ ᱵᱚᱱᱟ, ᱵᱟᱭ ᱱᱚᱥᱴᱚ ᱦᱚᱪᱚ ᱵᱚᱱᱟ᱾ ᱢᱮᱱᱠᱷᱟᱱ ᱪᱮᱫᱟᱜ ᱡᱮ ᱮᱱᱛᱮ ᱟᱵᱚᱣᱟᱜ ᱯᱷᱤᱭᱩᱪᱟᱨ ᱫᱚ ᱩᱱᱤᱭᱟᱜ ᱛᱤ ᱨᱮ ᱢᱮᱱᱟᱜᱼᱟ᱾ ᱟᱨ ᱩᱱᱤᱭᱟᱜ ᱭᱳᱡᱽᱱᱟ ᱠᱟᱱᱟ ᱟᱵᱚ ᱦᱚᱛᱮ ᱛᱮ, ᱡᱮᱢᱚᱱ ᱟᱨᱦᱚᱸ ᱩᱱᱤ ᱵᱚᱱ ᱥᱟᱨᱦᱟᱣ ᱫᱟᱲᱮᱣᱟᱭ᱾ ᱟᱨ ᱚᱱᱟ ᱤᱭᱟᱹᱛᱮ ᱟᱱᱛᱤᱢ ᱭᱳᱡᱽᱱᱟ ᱫᱚ ᱤᱥᱚᱨ ᱵᱟᱵᱟᱣᱟᱜ ᱛᱤ ᱨᱮ ᱢᱮᱱᱟᱜᱼᱟ᱾ ᱚᱱᱟᱛᱮ ᱟᱞᱚᱵᱚᱱ ᱵᱚᱛᱚᱨᱚᱜ ᱢᱟ, ᱟᱞᱚᱵᱚᱱ ᱟᱸᱥ ᱪᱷᱩᱴᱟᱹᱜ ᱢᱟ, ᱟᱨ ᱩᱱᱤ ᱨᱮ ᱡᱟᱢᱟᱲ ᱟᱠᱟᱱ ᱵᱚᱱ ᱛᱟᱦᱮᱱ ᱢᱟ᱾ ᱮᱱᱛᱮ ᱩᱱᱤ ᱡᱤᱣᱮᱫ ᱤᱥᱚᱨ ᱵᱟᱵᱟ ᱜᱮ ᱟᱵᱚᱨᱮᱱ ᱡᱚᱛᱚᱭᱤᱡ ᱠᱟᱱᱟᱭ᱾ ᱡᱩᱫᱤ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 10 ᱟᱜ ᱦᱟᱹᱴᱤᱧ ᱟᱨ 28 ᱯᱚᱫ ᱵᱚᱱ ᱧᱮᱞ ᱞᱮᱠᱷᱟᱱ ᱚᱞ ᱠᱟᱱᱟ, ᱟᱨ ᱚᱠᱚᱭ ᱦᱚᱲᱢᱚ ᱠᱚ ᱜᱚᱡᱟ, ᱢᱮᱱᱠᱷᱟᱱ ᱡᱤᱣᱤ ᱫᱚ ᱵᱟᱠᱚ ᱜᱚᱡᱟ, ᱜᱚᱡ ᱫᱟᱲᱮᱭᱟᱜᱼᱟ, ᱩᱱᱠᱩ ᱫᱚ ᱟᱞᱚᱯᱮ ᱵᱚᱛᱚᱨ ᱟᱠᱚᱣᱟ᱾ ᱵᱤᱥᱠᱚᱢ ᱚᱠᱚᱭ ᱡᱤᱣᱤ ᱟᱨ ᱦᱚᱲᱢᱚ ᱵᱟᱱᱟᱨ ᱠᱚ ᱱᱚᱨᱚᱠ ᱨᱮᱠᱚ ᱱᱚᱥᱴᱚ ᱞᱟᱹᱜᱤᱫ ᱫᱟᱲᱮ ᱢᱮᱱᱟᱜ ᱛᱟᱠᱚ, ᱩᱱᱤ ᱜᱮ ᱵᱚᱛᱚᱨᱟᱭ ᱯᱮ᱾ ᱚᱱᱟᱛᱮ ᱟᱵᱚ ᱫᱚ ᱟᱵᱚᱨᱮᱱ ᱩᱱᱤ ᱡᱤᱣᱮᱫ ᱤᱥᱚᱨ ᱵᱟᱵᱚ ᱵᱚᱛᱚᱨᱮ, ᱚᱠᱚᱭ ᱫᱚ ᱱᱚᱣᱟ ᱦᱚᱲᱢᱚ ᱟᱨ ᱡᱤᱣᱤ ᱮᱢ ᱟᱠᱟᱫ ᱵᱚᱱ᱾ ᱡᱩᱫᱤ ᱵᱚᱱ ᱧᱮᱞ ᱠᱷᱟᱱ ᱡᱮᱥᱟᱭᱟ ᱱᱟᱵᱤ ᱨᱮᱭᱟᱜ 33 ᱨᱮᱭᱟᱜ 2 ᱯᱚᱫ ᱨᱮ ᱚᱞ ᱠᱟᱱᱟ, ᱮ ᱯᱨᱚᱵᱷᱩ, ᱫᱟᱭᱟᱣᱟᱞᱮ ᱢᱮ, ᱟᱢ ᱜᱮᱞᱮ ᱧᱮᱞ ᱦᱚᱨᱮᱡ ᱢᱮᱭᱟ᱾ ᱟᱞᱮᱭᱟᱜ ᱥᱩᱯᱩ ᱵᱟᱲᱮ ᱦᱩᱭᱩᱜ ᱢᱮ ᱥᱮᱛᱟᱜ ᱠᱮ ᱥᱮᱛᱟᱜ, ᱟᱨ ᱟᱞᱮᱭᱟᱜ ᱵᱟᱧᱪᱟᱣ ᱵᱟᱲᱮ ᱦᱩᱭᱩᱜ ᱢᱮ ᱜᱟᱹᱲ ᱡᱚᱠᱷᱮᱡ ᱨᱮ᱾ ᱚᱱᱟᱛᱮ ᱤᱥᱚᱨ ᱵᱟᱵᱟ ᱫᱚ ᱟᱵᱚᱨᱮᱱ ᱵᱟᱵᱟᱧᱪᱟᱣᱤᱡ ᱠᱟᱱᱟᱭ, ᱟᱵᱚᱨᱮᱱ ᱩᱱᱤ ᱠᱩᱝᱠᱟᱹᱞ ᱞᱮᱠᱟᱱᱤᱡ ᱠᱟᱱᱟᱭ᱾ ᱟᱭᱟᱜ ᱢᱩᱴᱷᱟᱹᱱ ᱮ ᱮᱢ ᱟᱠᱟᱫ ᱵᱚᱱᱟ, ᱟᱭᱟᱜ ᱛᱤ ᱛᱮ ᱥᱤᱨᱡᱟᱹᱣ ᱟᱠᱟᱫ ᱵᱚᱱᱟᱛᱮ ᱩᱱᱤ ᱤᱥᱚᱨ ᱵᱚᱱ ᱥᱟᱨᱦᱟᱣᱮᱭᱟ, ᱚᱠᱚᱭ ᱫᱚ ᱡᱟᱣᱜᱮ ᱟᱵᱚᱭ ᱜᱚᱲᱚ ᱟᱨᱮ ᱵᱷᱚᱨ ᱟᱠᱟᱫ ᱵᱚᱱ ᱟᱨ ᱱᱤᱛ ᱫᱷᱟᱹᱵᱤᱡ ᱡᱤᱣᱮᱫ ᱮ ᱫᱚᱦᱚ ᱟᱠᱟᱫ ᱵᱚᱱ, ᱵᱟᱧᱪᱟᱣ ᱮ ᱫᱚᱦᱚ ᱟᱠᱟᱫ ᱵᱚᱱ, ᱵᱤᱥᱮᱥ ᱠᱟᱭᱛᱮ ᱱᱚᱣᱟ ᱢᱚᱦᱟᱢᱟᱨᱤ ᱠᱷᱚᱱ᱾ ᱦᱤᱡᱩᱜ ᱠᱟᱱ ᱫᱤᱱ ᱨᱮ ᱱᱚᱣᱟ ᱵᱤᱥᱣᱟᱥ ᱜᱮ ᱡᱮᱢᱚᱱ ᱛᱟᱦᱮᱱ ᱛᱟᱵᱚᱱ, ᱱᱚᱣᱟ ᱠᱟᱛᱷᱟ ᱠᱚᱛᱮ ᱡᱮᱢᱚᱱ ᱟᱵᱚ ᱵᱚᱱ ᱵᱤᱥᱣᱟᱥᱚᱜ ᱡᱮ ᱤᱥᱚᱨ ᱵᱟᱵᱟ ᱫᱚ ᱟᱵᱚᱨᱮᱱ ᱵᱟᱵᱟᱧᱪᱟᱣ ᱠᱟᱱᱟᱭ᱾ ᱤᱥᱚᱨ ᱵᱟᱵᱟ ᱟᱵᱚ ᱱᱚᱣᱟ ᱠᱟᱛᱷᱟ ᱠᱚᱛᱮ ᱟᱵᱚ ᱥᱟᱱᱟᱢ ᱠᱚ ᱵᱷᱚᱨ ᱟᱨᱮ ᱜᱚᱲᱚ ᱟᱵᱚᱱ ᱢᱟ᱾ ᱫᱮᱞᱟ ᱵᱚᱱ ᱠᱚᱭᱟ᱾ ᱥᱮᱨᱢᱟ ᱟᱨ ᱚᱛ ᱨᱮᱱ ᱥᱟᱱᱟᱢ ᱫᱟᱲᱮᱭᱟᱱ ᱯᱨᱚᱵᱷᱩ, ᱠᱚᱨᱩᱱᱟ ᱡᱚᱦᱟᱨᱟᱢ ᱠᱟᱱᱟ ᱯᱨᱚᱵᱷᱩ᱾ ᱛᱮᱦᱮᱧ ᱱᱚᱣᱟ ᱟᱹᱛ ᱟᱨ ᱚᱯᱥᱚᱨ ᱮᱢᱟᱞᱮ ᱠᱟᱱ ᱟᱢᱨᱮᱱ ᱜᱤᱫᱽᱨᱟᱹ ᱠᱚ ᱟᱢ ᱴᱷᱮᱱ ᱥᱩᱨᱩᱜ ᱞᱟᱹᱜᱤᱫ᱾ ᱦᱩᱭ ᱫᱟᱲᱮᱭᱟᱜᱼᱟ ᱯᱨᱚᱵᱷᱩ, ᱟᱞᱮ ᱫᱚ ᱪᱟᱞᱟᱣᱮᱱ ᱫᱤᱱ ᱠᱚᱨᱮ ᱟᱢ ᱞᱮ ᱦᱤᱲᱤᱧ ᱠᱟᱜ ᱢᱮ ᱛᱟᱦᱮᱸᱫ᱾ ᱦᱩᱭ ᱫᱟᱲᱮᱭᱟᱜᱼᱟ ᱯᱨᱚᱵᱷᱩ, ᱟᱞᱮ ᱫᱚ ᱚᱱᱟ ᱟᱹᱛ ᱟᱨ ᱚᱯᱥᱚᱨ ᱵᱟᱞᱮ ᱧᱟᱢᱮᱫ ᱠᱟᱱ ᱛᱟᱦᱮᱸᱫ ᱟᱢ ᱴᱷᱮᱱ ᱥᱩᱨᱩᱜ ᱞᱟᱹᱜᱤᱫ᱾ ᱢᱮᱱᱠᱷᱟᱱ ᱯᱨᱚᱵᱷᱩ, ᱱᱚᱣᱟ ᱟᱹᱛ ᱟᱨ ᱚᱯᱥᱚᱨ ᱮᱢ ᱠᱟᱜ ᱞᱮ ᱟᱢ ᱴᱷᱮᱱ ᱥᱩᱨᱩᱜ ᱞᱟᱹᱜᱤᱫ, ᱟᱢ ᱥᱟᱨᱦᱟᱣ ᱢᱮ ᱞᱟᱹᱜᱤᱫ ᱟᱞᱮᱭᱟᱜ ᱜᱷᱟᱨᱚᱸᱡᱽ ᱠᱚᱨᱮ, ᱟᱞᱮᱭᱟᱜ ᱚᱲᱟᱜ ᱠᱚᱨᱮ ᱯᱨᱚᱵᱷᱩ, ᱚᱱᱟᱛᱮ ᱞᱮ ᱥᱟᱨᱦᱟᱣ ᱢᱮ ᱠᱟᱱᱟ᱾ ᱵᱤᱥᱮᱥ ᱠᱟᱭᱛᱮ ᱞᱮ ᱠᱚᱭ ᱫᱟ ᱯᱨᱚᱵᱷᱩ, ᱱᱚᱣᱟ ᱢᱟᱦᱟᱢᱟᱨᱤ ᱨᱮ ᱯᱨᱚᱵᱷᱩ, ᱟᱭᱢᱟ ᱦᱚᱲ ᱟᱭᱢᱟ ᱞᱮᱠᱟᱱᱟᱜ ᱢᱩᱥᱠᱤᱞ ᱠᱚᱨᱮ ᱢᱮᱱᱟᱜ ᱠᱚ᱾ ᱮ ᱵᱟᱵᱟ, ᱫᱮ ᱵᱮᱸᱜᱮᱫ ᱟᱠᱚ ᱢᱮ, ᱩᱱᱠᱩᱣᱟᱜ ᱢᱤᱢᱤᱫ ᱢᱩᱥᱠᱤᱞ ᱟᱠᱚ ᱯᱨᱚᱵᱷᱩ ᱟᱢᱟᱜ ᱛᱤᱨᱮᱧ ᱪᱤᱢᱟᱹᱭᱮᱫᱟ ᱯᱨᱚᱵᱷᱩ᱾ ᱮᱱᱛᱮ ᱟᱢ ᱢᱮᱱ ᱠᱟᱫᱟ, ᱟᱯᱮᱭᱟᱜ ᱢᱤᱢᱤᱫ ᱢᱩᱥᱠᱤᱞ ᱟᱠᱚ ᱤᱧ ᱴᱷᱮᱱ ᱟᱹᱜᱩᱭ ᱯᱮ᱾ ᱮ ᱫᱟᱭᱟᱜ ᱵᱟᱵᱟ, ᱫᱮ ᱩᱱᱠᱩ ᱥᱟᱶᱛᱮ ᱛᱟᱦᱮᱱ ᱢᱮ, ᱫᱮ ᱟᱢ ᱜᱮ ᱩᱱᱠᱩ ᱵᱷᱚᱨ ᱟᱨ ᱜᱚᱲᱚ ᱟᱠᱚ ᱢᱮ᱾ ᱚᱠᱚᱭ ᱱᱚᱣᱟ ᱞᱟᱹᱜᱤᱫ ᱠᱚ ᱞᱟᱹᱜᱤᱭᱟᱹ ᱯᱟᱲᱟᱜ ᱠᱟᱱ, ᱩᱱᱠᱩ ᱦᱚᱸ ᱵᱷᱚᱨ ᱟᱠᱚ ᱢᱮ᱾ ᱟᱨ ᱵᱤᱥᱮᱥ ᱠᱟᱛᱮ ᱟᱢ ᱨᱮᱱ ᱵᱤᱥᱣᱟᱹᱥᱤ ᱠᱚ, ᱟᱢ ᱨᱮᱱ ᱦᱚᱲ ᱠᱚ ᱵᱮᱸᱜᱮᱫ ᱟᱞᱮ ᱢᱮ ᱯᱨᱚᱵᱷᱩ᱾ ᱡᱮᱢᱚᱱ ᱡᱟᱦᱟᱱᱟᱜ ᱢᱩᱥᱠᱤᱞᱟᱜ ᱨᱮᱜᱮ ᱞᱮ ᱯᱟᱲᱟᱣ ᱟᱠᱟᱱ ᱨᱮᱦᱚᱸ ᱯᱨᱚᱵᱷᱩ, ᱟᱢ ᱫᱚ ᱵᱟᱢ ᱟᱲᱟᱜ ᱜᱤᱰᱤ ᱟᱠᱟᱫ ᱞᱮᱭᱟ᱾ ᱟᱨ ᱚᱱᱟ ᱵᱤᱥᱣᱟᱹᱥ ᱜᱮ ᱟᱞᱮ ᱨᱮ ᱛᱟᱦᱮᱱ᱾ ᱟᱞᱮ ᱢᱤᱢᱤᱫ ᱠᱚ ᱵᱷᱚᱨ ᱟᱨ ᱜᱚᱲᱚ ᱞᱮ ᱢᱮ᱾ ᱱᱤᱭᱟᱹ ᱜᱮᱞᱮ ᱠᱚᱭ ᱠᱮᱫᱟ ᱵᱟᱵᱟᱧᱪᱟᱣ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱟᱵᱚᱨᱮᱱ ᱵᱟᱵᱟᱧᱪᱟᱣ ᱯᱨᱚᱵᱷᱩ ᱡᱤᱥᱩ ᱢᱟᱹᱥᱤᱭᱟᱜ ᱥᱟᱹᱦᱟᱹᱭ, ᱤᱥᱚᱨ ᱵᱟ ᱫᱩᱞᱟᱹᱲ ᱟᱨ ᱥᱚᱱᱚᱛ ᱡᱤᱣᱤᱨᱟᱜ ᱦᱮᱞᱢᱮᱞ ᱵᱚᱱ ᱢᱤᱢᱤᱫ ᱠᱚ ᱥᱟᱶᱛᱮ ᱱᱤᱛ ᱠᱷᱚᱱ ᱡᱟᱭ ᱡᱩᱜᱽ ᱛᱟᱦᱮᱸ ᱠᱟᱱ ᱛᱟᱦᱮᱱ ᱢᱟ᱾ ᱟᱢᱮᱱ᱾ ᱟᱯᱮ ᱥᱟᱱᱟᱢ ᱠᱚ ᱡᱚᱦᱟᱨ᱾